ᱡᱚᱦᱟᱨ, ᱟᱥᱟᱭᱮᱫᱟᱹᱧ ᱥᱟᱱᱟᱢ ᱠᱚ ᱱᱟᱯᱟᱭ ᱚᱠᱚᱡ ᱛᱮ ᱢᱮᱱᱟᱜ ᱟᱠᱟᱫ ᱛᱟᱵᱚᱱ ᱯᱮᱭᱟ᱾ ᱛᱚ ᱛᱮᱦᱮᱧᱟᱜ ᱵᱷᱤᱰᱤᱭᱳ ᱨᱮᱵᱚ ᱧᱮᱞᱟ ᱤᱧᱟᱹᱜ 2 ᱫᱤᱱ ᱨᱮᱱᱟᱜ ᱱᱟᱥᱮᱱᱟᱜ ᱠᱞᱤᱯ, ᱵᱷᱤᱰᱤᱭᱳ ᱠᱞᱤᱯ, ᱢᱟᱱᱮ ᱪᱮᱫ ᱠᱚ ᱪᱮᱠᱟ ᱦᱩᱭ ᱞᱮᱱᱟ᱾ ᱥᱯᱮᱥᱟᱞ ᱫᱤᱱ ᱜᱮ ᱛᱟᱦᱮᱸ ᱠᱟᱱᱟ᱾ ᱥᱯᱮᱥᱟᱞ ᱫᱤᱱ ᱫᱚ ᱱᱚᱝᱠᱟ, ᱢᱟᱱᱮ ᱵᱟᱨᱭᱟ ᱫᱤᱱ ᱫᱚ ᱦᱩᱭᱩᱜ ᱠᱟᱱᱟ 31 ᱰᱤᱥᱮᱢᱵᱚᱨ 2022 ᱨᱮᱱᱟᱜ ᱟᱨ 1 ᱡᱟᱱᱩᱣᱟᱨᱤ 2023 ᱨᱮᱱᱟᱜ᱾ ᱛᱚ ᱫᱤᱱ ᱫᱚ ᱛᱟᱦᱮᱸ ᱠᱟᱱᱟ 31 ᱰᱤᱥᱮᱢᱵᱚᱨ᱾ ᱪᱟᱞᱟᱣ ᱦᱩᱭ ᱞᱮᱱᱟ ᱯᱤᱠᱱᱤᱠ ᱛᱮ ᱯᱷᱩᱴᱤᱭᱟᱨᱤ ᱰᱮᱢ, ᱯᱩᱨᱩᱞᱤᱭᱟᱹ ᱨᱮᱜᱮ ᱢᱮᱱᱟᱜ ᱟᱠᱟᱫᱟ ᱯᱷᱩᱴᱤᱭᱟᱨᱤ ᱰᱮᱢ᱾ ᱟᱞᱮ ᱱᱚᱸᱰᱮ ᱠᱷᱚᱱᱟᱜ ᱫᱚ ᱢᱚᱴᱟᱢᱩᱴᱤ ᱟᱫᱷᱟ ᱠᱷᱚᱱᱟᱜ 40 ᱢᱤᱱᱤᱴ ᱞᱟᱜᱟᱜᱼᱟ ᱵᱟᱭᱤᱠ ᱛᱮ ᱡᱩᱫᱤ ᱪᱟᱞᱟᱣ ᱦᱩᱭᱩᱜᱼᱟ᱾ ᱛᱚ ᱚᱸᱰᱮ ᱯᱤᱠᱱᱤᱠ ᱪᱟᱞᱟᱣ ᱦᱩᱭ ᱞᱮᱱᱟ, ᱥᱟᱶ ᱛᱮᱠᱚ ᱛᱟᱦᱮᱸ ᱠᱟᱱᱟ ᱵᱷᱟᱹᱜᱽᱱᱟᱹ ᱛᱟᱠᱚ, ᱩᱱᱠᱩ ᱫᱚ ᱵᱟᱸᱠᱩᱲᱟ ᱠᱷᱚᱱᱟᱜ ᱠᱚ ᱦᱮᱡ ᱞᱮᱱᱟ᱾ 31 ᱰᱤᱥᱮᱢᱵᱚᱨ ᱥᱮᱛᱟᱜ ᱤᱧ ᱡᱚᱠᱷᱚᱱ ᱵᱟᱭᱤᱠ ᱛᱤᱧ ᱪᱟᱞᱟᱣ ᱮᱱᱟ, ᱛᱚᱠᱷᱚᱱ ᱤᱧ ᱧᱮᱞ ᱮᱫᱟ ᱵᱷᱟᱹᱜᱽᱱᱟᱹ ᱛᱟᱠᱚ ᱤᱧ ᱠᱷᱚᱱᱟᱜ ᱞᱟᱦᱟ ᱛᱮᱜᱮ ᱠᱚ ᱥᱮᱴᱮᱨ ᱟᱠᱟᱱᱟ ᱟᱨ ᱡᱟᱭᱜᱟ ᱠᱚᱦᱚᱸ ᱠᱚ ᱧᱟᱢ ᱯᱟᱹᱦᱤᱞ ᱟᱠᱟᱫᱟ᱾ এইগুলো দরকারই আছে। তোমরা এই 3টা 12। তোমরা ওই দিকে যাবে না। হ্যাঁ। ᱟᱪᱪᱷᱟ, ᱚᱱᱟ ᱫᱚ ᱪᱮᱫ ᱡᱤᱞ ᱥᱮ ᱡᱤᱞ, ᱡᱤᱞ? ᱢᱟᱝᱥᱚ? ᱪᱟᱞᱟᱣ ᱠᱟᱛᱮ ᱤᱧ ᱧᱮᱞ ᱠᱮᱫᱟ ᱟᱨᱦᱚᱸ ᱦᱚᱲ ᱠᱚ ᱦᱮᱡ ᱟᱠᱟᱱᱟ ᱯᱤᱠᱱᱤᱠ ᱛᱮ᱾ ᱢᱚᱴᱟᱢᱩᱴᱤ ᱦᱚᱲ ᱠᱚ ᱦᱮᱡ ᱞᱮᱱᱟ, ᱠᱷᱩᱵ ᱮᱠᱴᱟ ᱵᱮᱥᱤ ᱫᱚ ᱵᱟᱝ, ᱛᱚᱵᱮ ᱴᱷᱤᱠ ᱴᱷᱟᱠ ᱜᱮᱠᱚ ᱦᱮᱡ ᱞᱮᱱᱟ᱾ ᱱᱟᱥᱛᱟ ᱠᱚ ᱡᱚᱢ ᱵᱟᱲᱟ ᱠᱟᱛᱮ ᱜᱤᱫᱽᱨᱟᱹ ᱠᱚᱫᱚ ᱠᱷᱮᱞ ᱠᱚᱨᱮ ᱠᱚ ᱵᱮᱥᱛᱚᱭᱮᱱᱟ ᱟᱨ ᱟᱞᱮ ᱫᱚ ᱤᱥᱤᱱ ᱵᱟᱥᱟᱝ ᱨᱮᱞᱮ ᱵᱮᱥᱛᱚᱭᱮᱱᱟ᱾ হ্যাঁ, ঘুরে দেখাও সব দিকে। হয়ে গেছে সব। পারফেক্ট। ᱫᱚᱢᱮ ᱡᱤᱞ ᱠᱟᱱᱟ, ᱚᱱᱟ ᱟᱹᱰᱤ ᱡᱤᱞ ᱠᱟᱱᱟ, ᱵᱟᱵᱚᱱ ᱡᱚᱢ ᱫᱟᱲᱮᱭᱟᱜᱼᱟ᱾ ᱯᱷᱩᱴᱤᱭᱟᱨᱤ ᱰᱮᱢ ᱨᱮ ᱧᱮᱞ ᱞᱮᱠᱟ ᱫᱚ ᱢᱮᱱᱟᱜ ᱟᱠᱟᱫᱟ ᱯᱷᱩᱴᱤᱭᱟᱨᱤ ᱰᱮᱢ ᱟᱨ ᱟᱥᱮ ᱯᱟᱥᱮ ᱨᱮᱱᱟᱜ ᱥᱟᱱᱛᱚ ᱯᱚᱨᱤᱵᱮᱥ᱾ ᱡᱚᱫᱤᱭᱳ ᱩᱱ ᱦᱤᱞᱳᱜ ᱥᱟᱱᱛᱚ ᱵᱟᱝ ᱛᱟᱦᱮᱸ ᱠᱟᱱᱟ, ᱪᱮᱫᱟᱜ ᱥᱮ ᱯᱤᱠᱱᱤᱠ ᱫᱤᱱ ᱛᱟᱦᱮᱸ ᱠᱟᱱᱟ ᱟᱨ ᱵᱟᱲᱟᱭ ᱜᱮᱭᱟ ᱯᱮ ᱯᱤᱠᱱᱤᱠ ᱨᱮ ᱜᱟᱱᱟ ᱵᱟᱡᱽᱱᱟ ᱦᱩᱭᱩᱜ ᱜᱮᱭᱟ, ᱛᱚ ᱵᱚᱠᱥ ᱠᱚᱠᱚ ᱟᱹᱜᱩ ᱞᱮᱫᱟ, ᱵᱟᱡᱟ ᱵᱟᱡᱤ ᱛᱟᱦᱮᱸ ᱠᱟᱱᱟ᱾ ᱟᱨ ᱛᱟᱦᱮᱸ ᱠᱟᱱᱟ ᱱᱟᱹᱣᱠᱟᱹ, ᱱᱟᱹᱣᱠᱟᱹ ᱛᱮ ᱰᱮᱢ ᱪᱟᱨᱩ ᱫᱷᱟᱨᱮ ᱫᱟᱬᱟ ᱵᱟᱲᱟ ᱜᱟᱱᱚᱜᱼᱟ᱾ ᱟᱞᱮᱭᱟᱜ ᱫᱟᱠᱟ ᱡᱚᱢ ᱵᱟᱲᱟ ᱛᱮ ᱢᱚᱴᱟᱢᱩᱴᱤ 2ᱴᱟ 2:30ᱴᱟ ᱜᱟᱱ ᱵᱟᱡᱟᱣ ᱮᱱᱟ᱾ ᱡᱚᱢ ᱧᱩ ᱟᱭᱴᱮᱢ ᱨᱮ ᱛᱟᱦᱮᱸ ᱠᱟᱱᱟ ᱫᱟᱠᱟ, ᱫᱟᱹᱞ, ᱥᱚᱵᱽᱡᱤ, ᱡᱤᱞ ᱩᱛᱩ ᱟᱨ ᱥᱟᱶᱛᱮ ᱪᱟᱴᱱᱤ᱾ ᱥᱤᱵᱤᱞ ᱦᱚᱛᱮᱡ ᱛᱮ ᱮᱠᱴᱩ ᱰᱷᱮᱨ ᱜᱤᱧ ᱡᱚᱢ ᱠᱮᱫᱟ᱾ ᱫᱟᱠᱟ ᱡᱚᱢ ᱠᱟᱛᱮ ᱟᱞᱮ ᱱᱟᱹᱣᱠᱟᱹ ᱨᱮ ᱫᱮᱡᱚᱜ ᱞᱮ ᱪᱟᱞᱟᱣ ᱮᱱᱟ ᱟᱹᱭᱩᱵ ᱵᱮᱲᱟ ᱥᱮᱱ᱾ ᱤᱧ ᱫᱚ ᱵᱟᱹᱧ ᱫᱮᱡ ᱞᱮᱱᱟ᱾ ᱛᱟᱨᱯᱚᱨᱮ ᱱᱟᱹᱣᱠᱟᱹ ᱨᱮ ᱫᱮᱡ ᱵᱟᱲᱟ ᱠᱟᱛᱮ ᱰᱮᱢ ᱫᱷᱟᱨᱮ ᱠᱚᱨᱮ ᱪᱷᱚᱵᱤ ᱵᱟᱲᱟ ᱦᱩᱭᱱᱟ᱾ ᱛᱟᱨᱯᱚᱨᱮ ᱚᱱᱠᱟ ᱚᱱᱠᱟ ᱛᱮᱜᱮ ᱟᱹᱭᱩᱵ ᱮᱱᱟ᱾ ᱚᱸᱰᱮ ᱠᱷᱚᱱᱟᱜ ᱨᱩᱣᱟᱹᱲ ᱛᱮ ᱢᱚᱴᱟᱢᱩᱴᱤ 6ᱴᱟ, 6:30 ᱜᱟᱱ ᱵᱟᱡᱟᱣ ᱮᱱᱟ᱾ ᱡᱟᱦᱟᱸᱭ ᱟᱨ ᱢᱤᱫᱴᱟᱝ ᱯᱷᱮᱢᱮᱞᱤ ᱠᱚ ᱛᱟᱦᱮᱸ ᱠᱟᱱᱟ, ᱫᱟᱹᱭ ᱛᱮᱭᱟᱝ ᱛᱟᱠᱚ, ᱩᱱᱠᱩ ᱫᱚᱠᱚ ᱨᱩᱣᱟᱹᱲ ᱮᱱᱟ ᱵᱟᱸᱠᱩᱲᱟ ᱛᱮ, ᱟᱨ ᱵᱷᱟᱹᱜᱽᱱᱟᱹ ᱛᱟᱠᱚ ᱫᱚᱠᱚ ᱦᱮᱡ ᱮᱱᱟ ᱟᱞᱮ ᱱᱚᱸᱰᱮ᱾ ᱡᱟᱶᱟᱭ ᱛᱟᱹᱞᱤᱧᱟᱜ ᱞᱟᱦᱟ ᱠᱷᱚᱱᱟᱜ ᱜᱮ ᱯᱞᱮᱱ ᱛᱟᱦᱮᱸ ᱠᱟᱱᱟ ᱡᱮ ᱯᱩᱨᱩᱞᱤᱭᱟᱹ ᱨᱮᱱᱟᱜ ᱥᱤᱱᱮᱢᱟ ᱛᱷᱤᱭᱮᱴᱟᱨ ᱨᱮ ᱥᱤᱱᱮᱢᱟ ᱧᱮᱞ ᱦᱩᱭᱩᱜᱼᱟ᱾ ᱟᱹᱰᱤ ᱫᱤᱱ ᱠᱷᱚᱱᱟᱜ ᱵᱟᱝ ᱧᱮᱞ ᱦᱩᱭ ᱠᱟᱱᱟ᱾ ᱛᱚ ᱯᱤᱠᱱᱤᱠ ᱠᱷᱚᱱ ᱨᱩᱣᱟᱹᱲ ᱠᱟᱛᱮ ᱟᱹᱭᱩᱵ ᱵᱮᱲᱟ ᱚᱱᱞᱟᱭᱤᱱ ᱛᱮ ᱴᱤᱠᱤᱴ ᱵᱩᱠᱤᱝ ᱠᱚᱨᱟᱣ ᱦᱩᱭᱱᱟ ᱥᱤᱱᱮᱢᱟ ᱧᱮᱞ ᱨᱮᱱᱟᱜ, 1 ᱡᱟᱱᱩᱣᱟᱨᱤ 2023 ᱥᱟᱞ ᱨᱮᱱᱟᱜ᱾ ᱡᱮᱢᱥ ᱠᱮᱢᱮᱨᱚᱱ ᱵᱤᱥᱟᱞ ᱯᱷᱮᱢᱟᱥ ᱰᱤᱨᱮᱠᱴᱚᱨ ᱠᱟᱱᱟᱭ, ᱦᱚᱞᱤᱣᱩᱰ ᱯᱷᱮᱢᱟᱥ ᱰᱤᱨᱮᱠᱴᱚᱨ᱾ ᱩᱱᱤᱭᱟᱜ ᱜᱮ ᱴᱟᱭᱴᱟᱱᱤᱠ ᱥᱤᱱᱮᱢᱟ ᱛᱟᱦᱮᱸ ᱠᱟᱱᱟ, ᱟᱨ ᱩᱱᱤᱭᱟᱜ ᱜᱮ ᱱᱚᱜᱼᱚ ᱱᱚᱣᱟ ᱥᱤᱱᱮᱢᱟ ᱡᱟᱦᱟᱸ ᱧᱮᱞ ᱞᱮ ᱪᱟᱞᱟᱜᱼᱟ, ᱚᱱᱟ ᱫᱚ ᱦᱩᱭᱩᱜ ᱠᱟᱱᱟ ᱟᱵᱚᱛᱟᱨ ᱫᱟ ᱳᱣᱮ ᱚᱯᱷ ᱣᱟᱴᱟᱨ᱾ ᱟᱵᱚᱛᱟᱨ 1 ᱛᱟᱦᱮᱸ ᱠᱟᱱᱟ, ᱟᱨ ᱚᱱᱟ ᱨᱮᱱᱟᱜ ᱥᱮᱠᱮᱱᱰ ᱯᱟᱨᱴ ᱠᱟᱱᱟ ᱱᱚᱣᱟᱴᱟᱜ᱾ Excuse me, what will you do with your first salary? So I would like to present, and with the rest I'll get an AC for my dad's room. I'm going to start a life insurance policy. Cinema theatre ᱨᱮ ᱵᱚᱞᱚ ᱠᱟᱛᱮ ᱟᱞᱮᱭᱟᱜ ᱡᱟᱭᱜᱟ ᱞᱮ ᱧᱟᱢ ᱠᱮᱫᱟ᱾ ᱤᱧᱟᱹᱜ ᱡᱟᱭᱜᱟ ᱫᱚ ᱢᱤᱰᱤᱞ ᱨᱮ ᱛᱟᱦᱮᱸ ᱠᱟᱱᱟ, ᱟᱹᱰᱤ ᱢᱚᱡᱽ ᱡᱟᱭᱜᱟ᱾ বানান কি এতই সস্তা? It's a secret universe beneath ours. Why are you so afraid of? Cinema ᱧᱮᱞ ᱠᱟᱛᱮ ᱩᱰᱩᱠ ᱦᱩᱭᱱᱟ᱾ ᱢᱚᱴᱟᱢᱩᱴᱤ 3 ᱜᱷᱚᱱᱴᱟ ᱨᱮᱱᱟᱜ ᱥᱤᱱᱮᱢᱟ ᱛᱟᱦᱮᱸ ᱠᱟᱱᱟ᱾ ᱦᱚᱞᱤᱣᱩᱰ ᱥᱤᱱᱮᱢᱟ ᱡᱮ ᱩᱱᱟᱹᱜ ᱞᱟᱹᱴᱩ ᱦᱩᱭᱩᱜᱼᱟ, ᱵᱟᱲᱟᱭ ᱵᱟᱝ ᱛᱟᱦᱮᱸ ᱠᱟᱱᱟ᱾ ᱤᱧ ᱥᱤᱱᱮᱢᱟ ᱫᱚ ᱟᱹᱰᱤ ᱡᱳᱨᱤᱧ ᱠᱩᱥᱤᱭᱟᱫᱟ, ᱢᱟᱱᱮ ᱟᱹᱰᱤ ᱢᱚᱡᱽ ᱥᱤᱱᱮᱢᱟ ᱠᱚ ᱡᱩᱛ ᱟᱠᱟᱫᱟ᱾ ᱟᱨ 3D, Hollywood cinema ᱨᱮ ᱚᱱᱟ 3D ᱥᱮ ᱜᱨᱟᱯᱷᱤᱠᱥ ᱰᱤᱡᱟᱭᱤᱱ ᱟᱹᱰᱤ ᱢᱚᱡᱽ ᱛᱟᱦᱮᱱᱟ᱾ ᱛᱚ ᱥᱤᱱᱮᱢᱟ ᱠᱷᱚᱱᱟᱜ ᱩᱰᱩᱠ ᱠᱟᱛᱮ ᱢᱤᱫ ᱜᱷᱟᱹᱲᱤᱡ ᱵᱤᱜᱽ ᱵᱟᱡᱟᱨ ᱨᱮᱞᱮ ᱫᱟᱬᱟ ᱵᱟᱲᱟ ᱠᱮᱫᱟ, ᱢᱤᱫᱴᱟᱝ ᱵᱟᱨᱭᱟ ᱡᱤᱱᱤᱥ ᱦᱚᱸᱞᱮ ᱦᱟᱛᱟᱣ ᱡᱚᱝ ᱮᱱᱟ᱾ ᱟᱨ ᱚᱱᱛᱮ ᱫᱟᱬᱟ ᱵᱷᱟᱜᱟ ᱯᱩᱨᱟᱹᱣ ᱯᱚᱨᱮ ᱨᱩᱣᱟᱹᱲᱚᱜ ᱡᱚᱠᱷᱟᱱ ᱨᱳᱰ ᱥᱟᱭᱤᱰ ᱦᱳᱴᱮᱞ ᱨᱮ ᱨᱩᱴᱤ, ᱛᱚᱲᱠᱟ, ᱥᱚᱵᱽᱡᱤ ᱠᱚᱞᱮ ᱡᱚᱢ ᱠᱮᱫᱟ ᱟᱨ ᱚᱲᱟᱜ ᱞᱮ ᱨᱩᱣᱟᱹᱲ ᱮᱱᱟ᱾ ᱱᱚᱣᱟ ᱜᱮ ᱛᱟᱦᱮᱸ ᱠᱟᱱᱟ ᱤᱧᱟᱹᱜ ᱵᱟᱨᱭᱟ ᱫᱤᱱ, 31 ᱰᱤᱥᱮᱢᱵᱚᱨ 2022 ᱨᱮᱱᱟᱜ ᱟᱨ 1 ᱡᱟᱱᱩᱣᱟᱨᱤ 2023 ᱨᱮᱱᱟᱜ᱾ ᱢᱚᱱᱮ ᱦᱩᱭᱱᱟ ᱟᱯᱮ ᱠᱚ ᱥᱟᱶ ᱤᱧ ᱥᱮᱭᱟᱨᱟ᱾ ᱢᱟ ᱮᱱᱠᱷᱟᱱ ᱡᱚᱦᱟᱨ᱾